ᱥᱟᱠᱟᱢ ᱚᱲᱮᱡ ᱨᱮᱭᱟᱜ᱾ ᱥᱮᱫᱟᱭ ᱫᱚ ᱮᱠᱮᱱ ᱵᱟᱨ ᱠᱟᱨᱚᱱ ᱤᱭᱟᱹ ᱛᱮᱠᱚ ᱪᱷᱟᱰᱟ ᱪᱷᱟᱹᱰᱤᱜ ᱠᱟᱱ ᱛᱟᱦᱮᱸ ᱠᱟᱱᱟ᱾ ᱢᱮᱛᱟᱜ ᱢᱮ ᱟᱹᱭᱢᱟᱹᱭᱟᱜ ᱞᱳᱰ ᱜᱚᱴᱤ ᱟᱨ ᱰᱟᱹᱱ ᱤᱭᱟᱹᱛᱮ᱾ ᱱᱟᱦᱟᱜ ᱫᱚ ᱦᱟᱲᱟᱢ ᱵᱩᱰᱷᱤ ᱵᱟᱹᱠᱤᱱ ᱥᱩᱞᱩᱠ ᱞᱮᱱᱠᱷᱟᱱ ᱚᱱᱟ ᱛᱮᱦᱚᱸ ᱥᱟᱠᱟᱢ ᱠᱚ ᱚᱲᱮᱡ ᱮᱫᱟ᱾ ᱪᱷᱩᱴᱠᱤ ᱡᱚᱱ ᱠᱚ ᱮᱦᱚᱵ ᱟᱠᱟᱫ ᱠᱷᱚᱱ ᱵᱟᱹᱦᱩ ᱦᱚᱸ ᱥᱟᱠᱟᱢ ᱚᱲᱮᱡ ᱠᱚ ᱠᱷᱚᱡ ᱫᱟᱲᱮᱭᱟᱜᱼᱟ᱾ ᱰᱟᱹᱱ ᱤᱭᱟᱹ ᱛᱮᱠᱚ ᱵᱟᱯᱟᱜ ᱞᱮᱱᱠᱷᱟᱱ ᱵᱮᱜᱚᱨ ᱥᱟᱠᱟᱢ ᱚᱲᱮᱡ ᱛᱮ ᱢᱟᱹᱭᱡᱩ ᱠᱚ ᱥᱟᱸᱜᱷᱟ ᱫᱟᱲᱮᱭᱟᱜᱼᱟ᱾ ᱢᱮᱱᱠᱷᱟᱱ ᱥᱟᱠᱟᱢ ᱚᱲᱮᱡ ᱞᱮ ᱟᱱᱮ ᱟᱹᱭᱢᱟᱹᱭ ᱠᱚ ᱞᱳᱰ ᱜᱚᱴᱤ ᱤᱭᱟᱹᱛᱮ ᱵᱟᱯᱟᱜ ᱨᱮᱭᱟᱜ ᱥᱚᱨᱣᱟ ᱫᱚ ᱞᱟᱦᱟᱨᱮ ᱨᱚᱲ ᱠᱟᱱᱟ᱾ ᱡᱟᱦᱟᱸᱭ ᱨᱮᱱ ᱟᱹᱭᱢᱟᱹᱭ ᱢᱚᱬᱮ ᱜᱷᱟᱴ ᱨᱮ ᱰᱟᱹᱱ ᱮ ᱥᱟᱹᱵᱩᱫ ᱮᱱᱟ, ᱢᱮᱱᱠᱷᱟᱱ ᱩᱱᱤ ᱨᱮᱱ ᱡᱟᱶᱟᱭ ᱫᱚ ᱟᱛᱳ ᱨᱮᱱ ᱢᱚᱬᱮ ᱦᱚᱲᱟᱱ ᱛᱮ ᱮᱸᱜᱟᱛ ᱟᱯᱟᱛ ᱥᱮ ᱟᱯᱟᱵᱟᱨᱤ ᱚᱲᱟᱜ ᱨᱮᱭᱮ ᱡᱤᱢᱟᱹ ᱠᱟᱭᱟ᱾ ᱟᱨ ᱜᱤᱫᱽᱨᱟᱹ ᱦᱚᱸ ᱜᱤᱫᱽᱨᱟᱹᱭ ᱨᱮᱡ ᱫᱚᱦᱚᱭᱮᱭᱟ᱾ ᱟᱨ ᱱᱩᱱᱩ ᱜᱤᱫᱽᱨᱟᱹᱭ ᱛᱟᱦᱮᱱ ᱠᱷᱟᱱ ᱛᱟᱭᱚᱢ ᱛᱮ ᱟᱹᱥᱩᱞᱟᱜ ᱟᱹᱭᱢᱟᱹᱭ ᱮᱢᱟᱭ ᱛᱮ ᱟᱹᱜᱩᱭ ᱛᱟᱭᱟ᱾ ᱚᱱᱟ ᱨᱮᱭᱟᱜ ᱥᱟᱹᱡᱟᱹᱭ ᱮᱢᱟᱱ ᱵᱟᱹᱱᱩᱜ ᱟᱱᱮ, ᱮᱠᱮᱱ ᱢᱚᱬᱮ ᱦᱚᱲ ᱞᱟᱡ ᱢᱟᱹᱰᱤ ᱠᱚ ᱧᱟᱢᱟ᱾ ᱟᱨ ᱛᱟᱭᱚᱢ ᱛᱮ ᱠᱩᱲᱤ ᱜᱤᱫᱽᱨᱟᱹ ᱦᱟᱨᱟ ᱠᱟᱛᱮ ᱠᱚ ᱵᱟᱯᱞᱟ ᱞᱮᱱᱠᱷᱟᱱ ᱮᱸᱜᱟ ᱤᱛᱟᱹ ᱩᱱᱤ ᱟᱹᱭᱢᱟᱹᱭ ᱵᱟᱭ ᱧᱟᱢᱟ᱾ ᱱᱟᱦᱟᱜ ᱵᱟᱝ ᱥᱩᱞᱩᱠᱚᱜ ᱨᱮᱭᱟᱜ ᱵᱟᱯᱟᱜ ᱨᱮᱫᱚ ᱫᱩᱥᱤ ᱦᱚᱲ ᱰᱟᱸᱰ ᱞᱟᱜᱟᱣ ᱠᱚᱣᱟ᱾ ᱦᱮᱨᱮᱞ ᱵᱮᱜᱚᱨ ᱫᱳᱥ ᱛᱮ ᱟᱡ ᱨᱮᱱ ᱚᱲᱟᱜ ᱦᱚᱲᱮ ᱵᱟᱹᱜᱤᱭ ᱠᱷᱟᱱ ᱜᱚᱱᱚᱝ ᱴᱟᱠᱟ ᱵᱟᱭ ᱧᱟᱢ ᱨᱩᱣᱟᱹᱲᱟ ᱟᱨ ᱟᱡ ᱜᱮ ᱪᱷᱟᱹᱰᱟᱹᱣᱰᱤ ᱞᱟᱜᱟᱣ ᱟᱭᱟ᱾ ᱜᱤᱫᱽᱨᱟᱹ ᱠᱚᱫᱚ ᱦᱮᱨᱮᱞ ᱨᱮᱱ ᱜᱮᱠᱚ ᱦᱩᱭᱩᱜᱼᱟ ᱟᱨ ᱟᱡ ᱨᱮᱱ ᱚᱲᱟᱜ ᱦᱚᱲ ᱢᱤᱫᱴᱮᱡ ᱜᱟᱹᱭ, ᱢᱤᱫ ᱵᱟᱸᱫᱤ ᱦᱩᱲᱩ, ᱢᱤᱫᱴᱮᱱ ᱵᱟᱹᱴᱤ ᱟᱨ ᱢᱤᱫ ᱠᱷᱟᱱᱰᱟ ᱠᱤᱪᱨᱤᱡ ᱮ ᱮᱢᱟᱭᱟ᱾ ᱟᱨ ᱱᱩᱱᱩ ᱜᱤᱫᱽᱨᱟᱹᱭ ᱟᱹᱥᱩᱞ ᱠᱟᱭ ᱛᱟᱭ ᱠᱷᱟᱱ ᱜᱤᱫᱽᱨᱟᱹᱭ ᱟᱹᱜᱩᱭ ᱡᱚᱠᱷᱮᱡ ᱚᱱᱟ ᱨᱮᱭᱟᱜ ᱡᱩᱫᱟᱹ ᱛᱮᱭᱮ ᱧᱟᱢᱟ 16 ᱢᱩᱲᱤ ᱦᱩᱲᱩ ᱟᱨ ᱢᱤᱫᱴᱮᱡ ᱠᱤᱪᱨᱤᱡ᱾ ᱜᱤᱫᱽᱨᱟᱹ ᱧᱩᱛᱩᱢ ᱛᱮ ᱡᱟᱦᱟᱱ ᱠᱷᱚᱨᱚᱪ ᱞᱟᱜᱟᱣ ᱞᱮᱱᱠᱷᱟᱱ ᱨᱩᱣᱟᱹ ᱦᱟᱹᱥᱩ ᱨᱮ ᱚᱱᱟ ᱦᱚᱸ ᱮᱸᱜᱟᱛ ᱛᱮᱫ ᱮ ᱧᱟᱢᱟ᱾ ᱟᱹᱭᱢᱟᱹᱭ ᱫᱚᱥ ᱤᱭᱟᱹᱛᱮ ᱦᱟᱲᱟᱢ ᱵᱩᱰᱷᱤ ᱠᱤᱱ ᱵᱟᱯᱟᱜ ᱠᱷᱟᱱ ᱦᱮᱨᱮᱞ ᱫᱚ ᱜᱚᱱᱚᱝ ᱮ ᱧᱟᱢ ᱨᱩᱣᱟᱹᱲᱟ ᱟᱨ ᱟᱹᱭᱢᱟᱹᱭ ᱫᱚ ᱪᱮᱫ ᱦᱚᱸ ᱵᱟᱭ ᱧᱟᱢᱟ᱾ ᱫᱩᱲᱩᱵ ᱢᱚᱬᱮ ᱦᱚᱲᱟᱜ ᱞᱟᱡ ᱢᱟᱹᱰᱤ ᱫᱮᱱᱮ ᱵᱟᱱᱟᱨ ᱞᱟᱜᱟᱣ ᱠᱤᱱᱟ ᱢᱚᱬᱮ ᱦᱚᱲ ᱢᱚᱬᱮ ᱥᱤᱠᱟᱹ ᱠᱟᱛᱮ᱾ ᱦᱮᱨᱮᱞ ᱪᱷᱩᱴᱠᱤ ᱣᱟᱠᱟᱣᱟᱱ ᱛᱮ ᱩᱱᱤ ᱨᱮᱱ ᱚᱲᱟᱜ ᱦᱚᱲ ᱥᱟᱠᱟᱢ ᱚᱲᱮᱡ ᱠᱷᱚᱡ ᱠᱷᱟᱱ ᱦᱮᱨᱮᱞ ᱫᱚ ᱜᱚᱱᱚᱝ ᱴᱟᱠᱟ ᱵᱟᱭ ᱧᱟᱢ ᱨᱩᱣᱟᱹᱲᱟ ᱟᱨ ᱢᱤᱫᱴᱮᱱ ᱜᱟᱹᱭ, ᱢᱤᱫ ᱵᱟᱸᱫᱤ ᱦᱩᱲᱩ, ᱢᱤᱫᱴᱮᱱ ᱠᱤᱪᱨᱤᱡ ᱟᱨ ᱢᱤᱫᱴᱮᱡ ᱵᱟᱹᱴᱤ ᱞᱟᱜᱟᱣ ᱟᱭᱟ᱾ ᱥᱟᱠᱟᱢ ᱫᱚ ᱱᱚᱝᱠᱟ ᱞᱮᱠᱟ ᱠᱚ ᱚᱲᱮᱡᱟ᱾ ᱫᱮᱱᱮ ᱵᱟᱱᱟᱨ ᱨᱮᱱ ᱢᱟᱹᱡᱷᱤ ᱟᱨ ᱢᱚᱬᱮ ᱦᱚᱲ ᱠᱚ ᱡᱟᱨᱣᱟᱜᱼᱟ, ᱢᱤᱫᱴᱮᱡ ᱞᱚᱴᱟ ᱫᱟᱜ ᱠᱚ ᱫᱚᱲᱚᱢᱟ ᱟᱨ ᱚᱱᱟ ᱫᱮᱱᱮ ᱵᱟᱱᱟᱨ ᱥᱮᱡ ᱢᱩᱦᱟᱹᱢᱩᱦᱤ ᱵᱟᱹᱦᱩ ᱡᱟᱶᱟᱭ ᱠᱚ ᱛᱤᱸᱜᱩ ᱦᱚᱪᱚ ᱠᱤᱱᱟ᱾ ᱩᱱᱨᱮ ᱤᱱᱟᱹᱨᱮ ᱡᱟᱶᱟᱭ ᱟᱛᱳ ᱨᱮᱱ ᱢᱟᱹᱡᱷᱤᱭᱮ ᱢᱮᱱᱟ, "ᱢᱟ ᱯᱷᱟᱞᱱᱟ, ᱟᱞᱮ ᱢᱚᱬᱮ ᱦᱚᱲ ᱫᱚ ᱥᱤᱧ ᱵᱚᱸᱜᱟ ᱵᱩᱨᱩ ᱢᱟᱨᱮ ᱦᱟᱯᱲᱟᱢ ᱠᱚ ᱫᱚᱦᱟᱭ ᱠᱟᱛᱮ ᱮᱛᱚᱢ ᱩᱨᱤᱡ ᱠᱚᱧᱮ ᱮᱨᱮ ᱥᱟᱨ ᱞᱮᱫ ᱥᱟᱹᱜᱩᱱ ᱞᱮᱫ ᱞᱮ ᱥᱤᱠᱲᱤᱭᱟᱜ ᱞᱮ ᱢᱟᱹᱠᱲᱤᱭᱟᱜ ᱞᱮ ᱛᱚᱞ ᱢᱤᱫ ᱦᱮᱞ ᱟᱞᱮ ᱢᱤᱫ ᱞᱮᱫ ᱟᱞᱮ ᱞᱟᱲ ᱱᱟᱹᱲᱤ ᱵᱟᱸᱫᱚ ᱱᱟᱹᱲᱤ ᱞᱮᱠᱟ᱾ ᱟᱞᱮ ᱫᱚ ᱢᱤᱫ ᱫᱤᱱ ᱞᱟᱹᱜᱤᱫ ᱫᱚ ᱵᱟᱞᱮ ᱡᱚᱲᱟᱣ ᱞᱮᱫ ᱵᱮᱱᱟ᱾ ᱡᱩᱜᱽ ᱞᱮᱠᱟ, ᱫᱷᱤᱨᱤ ᱞᱮᱠᱟ, ᱦᱩᱴᱩᱵ ᱞᱮᱠᱟ, ᱨᱚᱫ ᱯᱟᱹᱱᱰᱩ ᱦᱮᱸᱥᱮᱞ ᱯᱟᱹᱱᱰᱩ ᱫᱷᱟᱹᱵᱤᱡ ᱜᱮ᱾ ᱱᱤᱛᱚᱜ ᱫᱚ ᱟᱞᱮᱭᱟᱜ ᱫᱚᱥ ᱫᱚ ᱵᱟᱹᱱᱩᱜ ᱟᱱᱟᱝ᱾ ᱟᱫᱚ ᱵᱟᱵᱮᱱ ᱡᱩᱛᱩᱜ ᱠᱟᱱ ᱠᱷᱟᱡ ᱟᱞᱮ ᱢᱚᱬᱮ ᱦᱚᱲ ᱫᱚᱞᱮ ᱪᱤᱠᱟᱹᱭᱟ? ᱢᱟ ᱱᱤᱛᱚᱜ ᱫᱚ ᱟᱵᱮᱱ ᱜᱮ ᱵᱩᱡᱷᱟᱹᱣ ᱠᱚᱜ ᱵᱮᱱ, ᱵᱟᱝᱠᱷᱟᱱ ᱢᱤᱫ ᱫᱤᱱ ᱠᱟᱨ ᱞᱮ ᱟᱞᱮ ᱜᱮᱵᱮᱱ ᱢᱮᱱ ᱠᱮᱞᱮᱭᱟ, ᱩᱱᱠᱩ ᱜᱮᱠᱚ ᱵᱟᱯᱟᱜ ᱚᱪᱚ ᱠᱮᱫ ᱞᱤᱧᱟ᱾ ᱢᱟ ᱯᱷᱟᱞᱱᱟ ᱦᱚᱲ ᱥᱟᱹᱨᱤᱢ ᱵᱟᱹᱜᱤ ᱩᱛᱟᱹᱨᱤ ᱠᱷᱟᱱ ᱥᱤᱧ ᱵᱚᱸᱜᱟ ᱵᱩᱨᱩ ᱢᱚᱬᱮ ᱢᱟᱨᱮ ᱦᱟᱯᱲᱟᱢ ᱠᱚ ᱫᱚᱦᱟᱭ ᱠᱟᱛᱮ ᱥᱟᱠᱟᱢ ᱚᱲᱮᱡ ᱢᱮ, ᱵᱟᱝᱠᱷᱟᱱ ᱟᱞᱚᱢ ᱚᱲᱮᱡᱟ᱾" ᱠᱷᱟᱱ ᱜᱮ ᱞᱮᱸᱜᱟ ᱡᱟᱸᱜᱟ ᱛᱮᱠᱚ ᱛᱤᱸᱜᱩ ᱚᱪᱚᱭᱮᱭᱟ᱾ ᱟᱫᱚ ᱥᱤᱧ ᱪᱟᱸᱫᱚᱭ ᱨᱟᱠᱟᱵ ᱥᱮᱡ ᱥᱟᱢᱟᱝ ᱠᱟᱛᱮ ᱠᱚ ᱡᱚᱲᱦᱟᱛ ᱚᱪᱚᱭᱮᱭᱟ᱾ ᱟᱫᱚ ᱯᱮᱭᱟ ᱥᱟᱨᱡᱚᱢ ᱥᱟᱠᱟᱢ ᱠᱚ ᱪᱟᱞ ᱟᱭᱟ᱾ ᱚᱱᱟ ᱠᱚ ᱥᱟᱵ ᱠᱟᱛᱮ ᱜᱚᱞᱟ ᱜᱟᱢᱪᱷᱟᱣᱟᱱᱛᱮ ᱥᱤᱧ ᱵᱚᱸᱜᱟ ᱫᱚᱦᱟᱭ ᱠᱟᱛᱮ ᱪᱮᱛᱟᱱ ᱠᱷᱚᱱ ᱥᱤᱨ ᱥᱤᱨ ᱛᱮ ᱚᱱᱟ ᱯᱮᱭᱟ ᱥᱟᱠᱟᱢᱮ ᱚᱲᱮᱡ ᱜᱚᱫ ᱠᱟᱜᱼᱟ᱾ ᱟᱫᱚ ᱟᱹᱪᱩᱨ ᱠᱟᱛᱮ ᱞᱚᱴᱟ ᱫᱟᱜ ᱡᱚᱡᱚᱢ ᱡᱟᱸᱜᱟ ᱛᱮᱭᱮ ᱠᱚᱞᱥᱟ ᱩᱵ ᱜᱚᱫ ᱠᱟᱜᱼᱟ ᱟᱨᱮ ᱪᱷᱤ ᱵᱟᱝᱟ᱾ ᱟᱫᱚ ᱢᱟᱹᱡᱷᱤ ᱴᱷᱮᱱ ᱮᱦᱚᱵ ᱠᱟᱛᱮ ᱡᱚᱛᱚ ᱦᱚᱲᱮ ᱡᱚᱦᱟᱨ ᱟᱠᱚᱣᱟ ᱟᱨ ᱠᱩᱲᱤ ᱦᱚᱸ ᱚᱱᱠᱟ ᱞᱮᱠᱟ ᱜᱮᱭ ᱡᱚᱦᱟᱨ ᱟᱠᱚᱣᱟ᱾ ᱥᱟᱠᱟᱢ ᱚᱲᱮᱡ ᱡᱚᱠᱷᱮᱡ ᱢᱤᱫ ᱥᱚᱡᱷᱮ ᱵᱟᱝ ᱚᱲᱮᱡ ᱞᱮᱱ ᱠᱷᱟᱱ ᱦᱚᱲ ᱠᱚ ᱢᱮᱱᱟ, "ᱟᱨᱦᱚᱸ ᱠᱤᱱ ᱧᱟᱯᱟᱢ ᱪᱚᱝ ᱪᱮᱫ ᱪᱚᱝ᱾" ᱟᱨ ᱞᱚᱴᱟ ᱫᱟᱜ ᱵᱟᱝ ᱦᱤᱨᱤᱡ ᱪᱟᱵᱟ ᱞᱮᱱ ᱠᱷᱟᱱ ᱩᱱ ᱨᱮᱦᱚᱸ ᱠᱚ ᱢᱮᱱᱟ, "ᱢᱟᱭᱟ ᱵᱟᱝ ᱪᱷᱟᱰᱟᱣ ᱟᱠᱟᱱ ᱛᱟᱹᱠᱤᱱᱟ, ᱯᱟᱥᱮᱡ ᱟᱨᱦᱚᱸ ᱠᱤᱱ ᱧᱟᱯᱟᱢᱟ᱾" ᱵᱤᱴᱞᱟᱹ ᱦᱟᱹᱠᱩ ᱨᱮᱭᱟᱜ ᱮᱠᱮᱱ ᱵᱟᱨᱭᱟ ᱠᱟᱹᱭ ᱜᱩᱱᱟᱹᱜ ᱛᱮ ᱦᱟᱯᱲᱟᱢ ᱠᱚᱠᱚ ᱥᱚᱨᱣᱟ ᱚᱴᱚ ᱟᱠᱟᱣᱟᱫ ᱞᱮᱭᱟ ᱵᱤᱴᱞᱟᱹ ᱦᱟᱹᱠᱩ ᱨᱮᱭᱟᱜ᱾ ᱢᱮᱛᱟᱜ ᱢᱮ ᱮᱴᱟᱜ ᱡᱟᱹᱛ ᱥᱮ ᱵᱟᱝ ᱜᱟᱱᱚᱜ ᱯᱮᱲᱟ ᱠᱚ ᱛᱩᱞᱩᱡ ᱞᱩᱴ ᱜᱷᱩᱴᱤ᱾ ᱡᱟᱦᱟᱸᱭ ᱦᱚᱲ ᱱᱚᱝᱠᱟ ᱞᱮᱠᱟ ᱠᱚ ᱠᱟᱹᱭ ᱞᱮᱠᱷᱟᱱ ᱟᱛᱳ ᱨᱮᱱ ᱢᱟᱹᱡᱷᱤ, ᱟᱰᱮᱯᱟᱥᱮ ᱨᱮᱱ ᱢᱟᱹᱡᱷᱤ ᱡᱟᱨᱣᱟ ᱠᱟᱛᱮ ᱚᱱᱟᱭ ᱞᱟᱹᱭ ᱟᱠᱚᱣᱟ᱾ ᱥᱩᱦᱤᱭᱮᱱᱟ ᱢᱮᱱᱠᱷᱟᱱ ᱟᱠᱚ ᱟᱠᱚ ᱟᱛᱳ ᱨᱮᱱ ᱦᱚᱲ ᱠᱚ ᱢᱮᱛᱟ ᱠᱚᱣᱟ, "ᱯᱷᱟᱞᱱᱟ ᱦᱚᱲ ᱠᱚ ᱛᱩᱞᱩᱡ ᱟᱞᱚᱯᱮ ᱡᱚᱢ ᱧᱩᱭᱟ, ᱵᱟᱝᱠᱷᱟᱱ ᱤᱱᱟᱹ ᱥᱮᱸᱜᱮᱞ ᱛᱮᱯᱮ ᱡᱷᱟᱨᱠᱟᱜᱼᱟ᱾" ᱢᱮᱱᱠᱷᱟᱱ ᱚᱱᱟ ᱠᱚ ᱦᱚᱲ ᱫᱚ ᱵᱟᱠᱚ ᱵᱤᱴᱞᱟᱹᱦᱟ ᱫᱟᱲᱮᱭᱟᱜᱼᱟ᱾ ᱞᱚ ᱵᱤᱨ ᱛᱮ ᱤᱫᱤ ᱞᱮ ᱟᱱᱮᱡ ᱪᱷᱤᱸᱰᱟᱹᱣᱟ᱾ ᱫᱤᱥᱚᱢ ᱥᱮᱸᱫᱽᱨᱟ ᱠᱩᱞᱦᱤ ᱫᱩᱲᱩᱵ ᱨᱮᱠᱚ ᱰᱚᱝ ᱠᱟᱭᱟ᱾ ᱯᱟᱨᱜᱟᱱᱟ ᱠᱚ, ᱫᱮᱥ ᱢᱟᱹᱡᱷᱤ ᱠᱚ, ᱢᱟᱯᱟᱹᱡᱷᱤ ᱠᱚ ᱟᱨ ᱫᱤᱥᱚᱢ ᱥᱟᱹᱡᱟᱹᱭ ᱠᱚ ᱟᱨ ᱫᱤᱥᱚᱢ ᱦᱚᱲ ᱠᱚ ᱥᱩᱦᱤ ᱵᱟᱠᱚ ᱧᱟᱢ ᱞᱮᱠᱷᱟᱱ ᱚᱱᱟ ᱠᱟᱛᱷᱟ ᱩᱴᱷᱟᱹᱣ ᱵᱟᱹᱲᱤᱡ ᱠᱚ ᱥᱟᱹᱡᱟᱹᱭ ᱠᱚᱣᱟ᱾ ᱟᱨ ᱥᱩᱦᱤᱭᱮᱱᱟ ᱢᱮᱱᱠᱷᱟᱱ ᱠᱚ ᱦᱩᱠᱩᱢᱟ, "ᱢᱟ ᱵᱚᱱ ᱵᱤᱫ ᱟᱠᱚᱣᱟ ᱥᱟᱹᱠᱲᱤ ᱥᱟᱠᱟᱢ᱾" ᱟᱫᱚ ᱫᱤᱥᱚᱢ ᱨᱮᱱ ᱠᱚᱲᱟ ᱥᱮᱨᱮᱧ ᱠᱚ ᱡᱚᱲᱟᱣᱟ ᱟᱨ ᱩᱱᱠᱩ ᱜᱟᱹᱴ ᱟᱠᱟᱫ ᱧᱩᱛᱩᱢ ᱟᱨ ᱠᱟᱹᱭ ᱧᱩᱛᱩᱢ ᱛᱮᱠᱚ ᱚᱬᱦᱮ ᱠᱚᱣᱟ᱾ ᱟᱛᱳ ᱛᱮ ᱥᱮᱱ ᱠᱟᱛᱮ ᱫᱤᱥᱚᱢ ᱥᱩᱫᱷᱟᱹ ᱦᱚᱲ ᱛᱤᱨᱭᱟᱹ ᱚᱨᱚᱝ ᱟᱛᱮ ᱟᱨ ᱴᱟᱢᱟᱠ ᱨᱩ ᱟᱛᱮ ᱠᱩᱞᱦᱤ ᱛᱮᱠᱚ ᱵᱚᱞᱚᱜᱼᱟ ᱟᱨ ᱦᱚᱲ ᱪᱷᱟᱴᱠᱟ ᱨᱮ ᱥᱟᱹᱠᱲᱤ ᱥᱟᱠᱟᱢ, ᱨᱚᱝᱜᱚ ᱴᱷᱩᱴᱠᱩᱫ ᱟᱨ ᱴᱷᱩᱴᱠᱤ ᱡᱚᱱᱚᱜ ᱛᱚᱞ ᱟᱠᱟᱣᱟᱫ ᱰᱟᱝ ᱠᱚ ᱵᱤᱫ ᱟᱭᱟ᱾ ᱟᱛᱳ ᱨᱮᱱ ᱥᱩᱫᱷᱟᱹ ᱟᱹᱣᱨᱤ ᱯᱩᱨᱩᱪᱷᱩᱱ ᱠᱚ ᱮᱢᱚᱜ ᱫᱷᱟᱹᱵᱤᱡ ᱵᱷᱚᱸᱰ ᱜᱮᱠᱚ ᱛᱟᱦᱮᱱᱟ᱾ ᱩᱱᱠᱩ ᱫᱚ ᱩᱱᱤ ᱠᱟᱹᱭ ᱦᱚᱲ ᱟᱹᱰᱤ ᱠᱚ ᱥᱟᱱᱛᱟᱣᱮᱭᱟ, ᱥᱮᱸᱜᱮᱞ ᱦᱚᱸ ᱵᱟᱠᱚ ᱮᱢᱟᱭᱟ ᱟᱨ ᱚᱱᱟ ᱚᱲᱟᱜ ᱨᱮᱱ ᱫᱟᱜ ᱦᱚᱸ ᱵᱟᱠᱚ ᱞᱩ ᱚᱪᱚ ᱟᱠᱚᱣᱟ᱾ ᱢᱤᱫ ᱜᱷᱟᱴ ᱨᱮᱫᱚ ᱟᱹᱰᱤ ᱥᱟᱥᱮᱛ᱾ ᱫᱤᱥᱚᱢ ᱦᱚᱲ ᱠᱚ ᱟᱹᱣᱨᱤ ᱠᱩᱞᱦᱤ ᱠᱚ ᱵᱚᱞᱚᱜ ᱨᱮ ᱢᱟᱹᱡᱷᱤ ᱦᱚᱲ ᱞᱚᱴᱟ ᱫᱟᱜ ᱟᱱᱛᱮᱭᱮ ᱫᱟᱨᱟᱢ ᱞᱮᱠᱚ ᱠᱷᱟᱱ ᱥᱮᱨᱮᱧ ᱛᱮᱫ ᱵᱟᱠᱚ ᱥᱮᱨᱮᱧᱟ, ᱵᱟᱝᱠᱷᱟᱱ ᱵᱤᱴᱞᱟᱹᱦᱟ ᱫᱚᱠᱚ ᱵᱤᱴᱞᱟᱹᱦᱟ ᱠᱚᱣᱟ᱾ ᱡᱚᱦᱟᱨ ᱥᱟᱱᱟᱢ ᱜᱮ᱾ ᱥᱟᱠᱟᱢ ᱚᱲᱮᱡ ᱨᱮᱭᱟᱝ ᱟᱨ ᱵᱤᱴᱞᱟᱹᱦᱟ ᱨᱮᱭᱟᱝ ᱵᱚᱱ ᱟᱸᱡᱚᱢ ᱠᱮᱫᱟ, ᱟᱨ ᱠᱟᱹᱦᱱᱤ ᱢᱚᱡᱽ ᱵᱚᱱ ᱟᱸᱡᱚᱢ ᱠᱮᱫ ᱠᱷᱟᱱ ᱫᱟᱭᱟ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨᱦᱚᱸ ᱱᱚᱝᱠᱟᱱ ᱠᱟᱹᱦᱱᱤ ᱟᱸᱡᱚᱢ ᱞᱟᱹᱜᱤᱫ ᱡᱩᱫᱤ ᱟᱵᱚ ᱵᱚᱱ ᱱᱟᱣᱟ ᱜᱮ ᱠᱷᱟᱱ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ᱾